ᱦᱳᱭ, ᱞᱮ ᱦᱮᱡ ᱠᱟᱱᱟ ᱦᱩᱲᱩ ᱜᱚᱰᱟ ᱛᱟᱞᱟᱛᱮ᱾ ᱞᱮ ᱪᱟᱞᱟᱜ ᱠᱟᱱᱟ᱾ ᱦᱟᱱᱮ ᱱᱟᱣᱟ ᱡᱷᱟᱲ ᱞᱮ ᱪᱟᱞᱟᱜᱼᱟ, ᱦᱟᱱᱮ ᱱᱟᱣᱟ ᱡᱷᱟᱲ ᱞᱮ ᱪᱟᱞᱟᱜᱼᱟ᱾ ᱱᱚᱜᱼᱚ ᱱᱚᱝᱠᱟ ᱛᱮ ᱛᱤᱱᱟᱹᱜ ᱡᱷᱟᱠᱟᱥ ᱦᱩᱭ ᱠᱟᱱ ᱛᱟᱠᱚᱣᱟ ᱦᱩᱲᱩ ᱦᱚᱸ᱾ ᱮᱢᱱᱤ ᱛᱮᱜᱮ ᱠᱚ ᱥᱮᱨᱮᱧ ᱠᱟᱣᱫᱟ, ᱦᱟᱹᱨᱭᱟᱹᱲ ᱜᱮ ᱵᱟᱹᱫᱽ ᱵᱟᱹᱭᱦᱟᱹᱲ, ᱦᱟᱹᱨᱭᱟᱹᱲ ᱜᱮ ᱫᱷᱟᱹᱨᱛᱤ᱾ ᱫᱷᱟᱢᱟᱫᱷᱩᱢ ᱠᱚ ᱜᱮᱫ ᱫᱟ, ᱮᱠᱫᱚᱢ ᱫᱷᱟᱢᱟᱫᱷᱩᱢ ᱜᱮᱫ ᱠᱟᱛᱮ ᱟᱹᱞᱩ ᱠᱚ ᱨᱚᱦᱚᱭᱟ᱾ ᱟᱹᱞᱩ ᱠᱚ ᱜᱮᱞᱮᱡᱟ ᱥᱟᱭᱤᱰ ᱫᱤᱱ ᱨᱮ᱾ ᱞᱟᱦᱟᱨᱮ ᱦᱟᱱᱟ ᱦᱟᱸᱰᱮ ᱯᱚᱴᱚᱞ ᱠᱚ ᱡᱷᱤᱝ ᱠᱟᱣᱫᱟ, ᱚᱱᱟ ᱦᱚᱸᱵᱚᱱ ᱧᱮᱞᱟ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ, ᱟᱨ ᱯᱷᱩᱞ ᱵᱷᱤᱰᱤᱭᱳ ᱣᱟᱪ ᱛᱟᱵᱚᱱ ᱯᱮ᱾ ᱚᱸᱰᱮ ᱞᱟᱦᱟᱨᱮ, ᱚᱱᱮ ᱦᱟᱸᱰᱮ ᱞᱟᱦᱟᱨᱮ ᱪᱮᱫ ᱞᱮᱠᱟ ᱯᱚᱴᱚᱞ ᱥᱮ ᱪᱮᱫ ᱠᱟᱱᱟ ᱠᱚ ᱡᱷᱤᱝ ᱠᱟᱣᱫᱟ, ᱵᱚᱱ ᱪᱟᱞᱟᱣ ᱥᱮᱴᱮᱨ ᱞᱮᱱ ᱜᱮᱧ ᱧᱮᱞ ᱦᱚᱪᱚ ᱵᱚᱱᱟ᱾ ᱟᱨ ᱚᱱᱟ ᱚᱠᱚᱭ ᱨᱮᱜᱩᱞᱟᱨ ᱡᱟᱜᱮ 30 ᱴᱟᱠᱟ, 30 ᱴᱟᱠᱟ, 60 ᱴᱟᱠᱟ ᱠᱟᱴᱟᱣ ᱤᱫᱤ, ᱵᱚᱞᱮ ᱩᱱᱤ ᱦᱚᱸ ᱴᱟᱨᱜᱮᱴ, ᱤᱧ ᱱᱚᱣᱟ ᱱᱚᱢᱵᱚᱨ ᱮ ᱦᱟᱛᱟᱣ ᱠᱮᱫᱟ, ᱥᱟᱞᱟ 2 ᱯᱚᱭᱮᱱᱴ ᱢᱟᱨᱮ ᱡᱚᱢ ᱠᱮᱫᱟ᱾ ᱛᱟᱦᱚᱞᱮ ᱚᱱᱟ ᱱᱚᱢᱵᱚᱨ ᱴᱟᱨᱜᱮᱴ ᱠᱟᱛᱮᱫ ᱩᱱᱤ ᱛᱟᱭᱚᱢ ᱛᱮ ᱦᱟᱛᱟᱣᱟ, 2 ᱯᱚᱭᱮᱱᱴ ᱤᱭᱟᱹ ᱠᱟᱛᱮᱫ ᱦᱟᱛᱟᱣᱟ᱾ ᱚᱸᱰᱮ ᱵᱷᱤᱱᱰᱤ ᱠᱚ ᱨᱚᱦᱚᱭ ᱠᱟᱫᱟ, ᱧᱮᱞ ᱯᱮ ᱪᱮᱫ ᱞᱮᱠᱟ᱾ ᱵᱷᱤᱱᱰᱤ, ᱱᱚᱜᱼᱚᱭ ᱵᱷᱤᱱᱰᱤ ᱵᱟᱦᱟ ᱪᱮᱫ ᱞᱮᱠᱟ ᱵᱟᱦᱟᱣ ᱠᱟᱱᱟ᱾ ᱱᱚᱰᱮ ᱯᱚᱴᱚᱞ ᱡᱷᱤᱸᱜᱟᱹ ᱠᱚ ᱤᱭᱟᱹᱣ ᱠᱟᱫᱟ, ᱚᱱᱟᱧ ᱧᱮᱞ ᱦᱚᱪᱚ ᱯᱮᱭᱟ᱾ ᱱᱚᱜᱼᱚᱭ ᱪᱤᱝᱠᱟᱣ ᱫᱟ ᱠᱚ᱾ ᱱᱚᱰᱮ ᱯᱚᱴᱚᱞ ᱠᱟᱱᱟ, ᱱᱚᱰᱮ ᱡᱷᱤᱸᱜᱟᱹ᱾ ᱯᱚᱴᱚᱞ ᱫᱚ ᱵᱟᱝ ᱡᱚ ᱠᱟᱱᱟ, ᱯᱚᱴᱚᱞ ᱫᱚ ᱱᱚᱰᱮ ᱠᱚᱭᱮᱠᱴᱤ ᱡᱚ ᱠᱟᱱᱟ᱾ ᱱᱚᱜᱼᱚᱭ ᱪᱮᱫ ᱞᱮᱠᱟ ᱡᱚ ᱠᱟᱱᱟ᱾ ᱚᱱᱟ ᱠᱟᱱ ᱛᱟᱭᱟ᱾ ᱱᱤᱭᱟᱹ ᱦᱩᱲᱩ ᱞᱮ ᱛᱚᱞᱟ, ᱧᱮᱞ ᱯᱮ᱾ ᱜᱟᱛᱮ ᱠᱚ, ᱦᱚᱸᱰᱮ ᱦᱩᱲᱩ ᱫᱚ ᱵᱟᱞᱮ ᱛᱚᱞᱟ ᱛᱤᱦᱤᱧ ᱫᱚ᱾ ᱦᱩᱲᱩ ᱛᱚᱞ ᱵᱷᱤᱰᱤᱭᱳ ᱢᱟ ᱦᱚᱞᱟ ᱯᱮ ᱧᱮᱞ ᱠᱮᱫ, ᱛᱤᱦᱤᱧ ᱫᱚ ᱱᱚᱣᱟ ᱦᱩᱲᱩ ᱜᱚᱰᱟ ᱨᱮ ᱫᱚᱝ ᱞᱮ ᱥᱚᱜᱚᱭᱟ᱾ ᱪᱮᱫ ᱞᱮᱠᱟ ᱞᱮ ᱥᱚᱜᱚᱭᱟ, ᱛᱟᱦᱚᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱤᱦᱤᱧ ᱢᱚᱡᱟᱫᱟᱨ ᱵᱷᱤᱰᱤᱭᱳ ᱦᱩᱭᱩᱜᱼᱟ᱾ ᱟᱞᱮ ᱨᱮᱱ ᱤᱭᱟᱹ ᱨᱟᱭᱵᱟᱨ ᱦᱟᱲᱟᱢᱮ ᱦᱤᱡᱩᱜ ᱠᱟᱱ ᱛᱟᱞᱮᱭᱟ᱾ ᱩᱱᱤ ᱜᱮ ᱦᱟᱸᱜ ᱤᱫᱤ ᱞᱮᱭᱟᱭ᱾ ᱩᱱᱤ ᱨᱟᱭᱵᱟᱨ ᱦᱟᱲᱟᱢ ᱦᱤᱡᱩᱜ ᱠᱟᱱ ᱛᱟᱞᱮᱭᱟ᱾ ᱪᱮᱫ ᱞᱮᱠᱟ ᱫᱟᱞᱟᱭ ᱫᱟᱞᱟᱭ ᱜᱩᱪᱩ ᱛᱟᱭ᱾ ᱚᱠᱟ ᱥᱮᱱᱟᱜ ᱢᱟᱰᱣᱟ ᱞᱟᱛᱟᱨ ᱨᱮ ᱤᱫᱤ ᱞᱮᱭᱟᱭ᱾ ᱵᱚᱱ ᱧᱮᱞ ᱠᱟᱭ ᱞᱮᱜᱮ᱾ ᱱᱚᱝᱠᱟ ᱪᱮᱛᱟᱱ ᱫᱚ ᱵᱟᱝ ᱧᱮᱞ ᱧᱟᱢᱚᱜᱼᱟ, ᱞᱟᱛᱟᱨ ᱜᱮ ᱧᱮᱞ ᱧᱟᱢᱚᱜᱼᱟ᱾ ᱮᱫᱟ ᱦᱟᱹᱠᱤᱢ ᱮᱱᱟ᱾ ᱮᱫᱟ ᱦᱟᱹᱠᱤᱢ ᱮᱱᱟ᱾ ᱦᱮᱸ, ᱦᱮᱸ᱾ বাড়িত, বাড়িত বানোয়া হবে, বাড়িত। ᱢᱟ ᱥᱩᱨᱩ ᱜᱚᱫ ᱢᱮ᱾ ᱡᱟᱭᱜᱟ ᱥᱮᱧ ᱧᱮᱞ ᱞᱟᱜᱟ ᱜᱚᱫ ᱢᱮᱭᱟ᱾ ᱟᱢ ᱴᱷᱮᱡ ᱠᱷᱚᱱᱟᱜ ᱜᱮ ᱥᱩᱨᱩᱭᱟ, ᱥᱩᱨᱩᱭ ᱢᱮ᱾ ᱦᱳᱭ, ᱡᱷᱟᱠᱟᱥ᱾ ᱦᱟᱱᱮ ᱚᱱᱠᱟ ᱛᱚᱞ ᱦᱩᱭᱩᱜ ᱠᱟᱱᱟ, ᱦᱟᱱᱮ᱾ ᱳᱭ ᱫᱮ, ᱛᱤᱱᱟᱹᱜ ᱥᱴᱟᱭᱤᱞ ᱮ ᱟᱹᱪᱩᱨ ᱮᱫᱟ᱾ ᱧᱮᱞ ᱠᱮᱫᱟ ᱯᱮ? ᱱᱚᱜᱼᱚᱭ ᱧᱮᱞ ᱯᱮ᱾ ᱳᱭ᱾ ᱪᱮᱫ ᱛᱮᱠᱚ ᱢᱮᱥᱟᱞᱟᱜ ᱠᱟᱱᱟ? ᱟᱹᱞᱩ ᱵᱮᱸᱜᱟᱲ ᱠᱚ᱾ ᱡᱤᱞ ᱮ ᱢᱮᱥᱟᱞ ᱞᱮᱫᱟ ᱨᱮᱦᱚᱸ ᱟᱹᱞᱩ ᱵᱮᱸᱜᱟᱲ ᱠᱚ᱾ ᱱᱚᱜᱼᱚ ᱱᱚᱝᱠᱟ᱾ ᱛᱮᱦᱮᱧ ᱫᱚ ᱫᱚᱝ ᱥᱚᱜᱚᱭ ᱦᱩᱭᱩᱜ ᱠᱟᱱᱟ ᱦᱩᱲᱩ ᱜᱚᱰᱟ ᱨᱮ᱾ ᱫᱮᱞᱟ ᱛᱟᱦᱞᱮ, ᱫᱷᱩᱨᱟᱹᱣ ᱞᱮᱱ ᱜᱮᱞᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱤᱱ ᱨᱮ ᱛᱚᱞ ᱪᱟᱵᱟᱭᱮᱫᱟ᱾ ᱦᱮᱸ, ᱛᱤ ᱨᱮᱞᱮ ᱫᱚᱝ ᱞᱮ ᱥᱚᱜᱚᱭᱮᱫᱟ᱾ ᱚᱸᱰᱮ ᱫᱚᱞᱮ ᱥᱤᱫ ᱚᱲᱟᱜ ᱠᱮᱫᱟ, ᱜᱚᱱᱰᱚ ᱢᱚᱱᱰᱚ ᱠᱮᱫᱟᱞᱮ᱾ ᱱᱚᱰᱮ ᱱᱚᱜᱼᱚᱭ ᱴᱤᱜ ᱴᱚᱲᱚᱜ ᱜᱚᱱᱰᱚᱜᱳᱞ ᱠᱮᱫᱟᱞᱮ ᱱᱚᱸᱰᱮ ᱫᱚ᱾ ᱦᱮᱸ, ᱥᱚᱜᱚᱭ ᱵᱷᱟᱜᱟᱣ ᱱᱟᱞᱮ ᱱᱚᱸᱰᱮ ᱫᱚ᱾ ᱱᱤᱛᱚᱜ ᱫᱚᱞᱮ ᱪᱟᱞᱟᱜᱼᱟ ᱦᱟᱱᱛᱮ ᱢᱚᱴᱟ ᱩᱞ ᱫᱟᱨᱮᱧ ᱧᱮᱞ ᱦᱚᱪᱚ ᱯᱮᱭᱟ ᱦᱟᱸᱜ, ᱚᱠᱟ ᱥᱮᱫ ᱨᱮ ᱢᱮᱱᱟᱜᱼᱟ ᱢᱚᱴᱟ ᱩᱞ ᱫᱟᱨᱮ᱾ ᱪᱟᱞᱟᱣ ᱛᱟᱦᱞᱮ ᱵᱚᱱ ᱪᱟᱞᱟᱣ ᱞᱮᱱ ᱜᱮ᱾ ᱱᱚᱜᱼᱚᱭ ᱞᱮ ᱪᱟᱞᱟᱜ ᱠᱟᱱᱟ ᱱᱚᱜᱼᱚ ᱱᱚᱝᱠᱟ ᱛᱮ᱾ ᱱᱚᱣᱟ ᱪᱮᱫ ᱛᱮᱫ ᱠᱚᱠᱚ ᱨᱚᱦᱚᱭ ᱠᱟᱫᱟ, ᱱᱚᱣᱟ ᱢᱟᱫ ᱵᱤᱨ ᱠᱚ ᱢᱮᱱᱟᱜᱼᱟ᱾ ᱟᱞᱮ ᱫᱤᱥᱚᱢ ᱨᱮᱫᱚ ᱱᱚᱝᱠᱟ ᱜᱮᱠᱚ ᱥᱚᱜᱚᱭᱟ, ᱢᱤᱫ ᱜᱷᱟᱹᱲᱤ ᱛᱮᱠᱚ ᱥᱚᱜᱚᱭ ᱵᱷᱟᱜᱟᱣ ᱜᱚᱫᱟ ᱟᱨ ᱠᱚ ᱢᱚᱦᱰᱟ ᱜᱚᱫᱟ᱾ ᱟᱨ ᱜᱟᱯᱟ ᱫᱚᱞᱮ ᱪᱟᱞᱟᱜᱼᱟ ᱪᱮᱛᱟᱱ ᱪᱩᱯᱩᱫ ᱞᱟᱛᱟᱨ ᱥᱚᱜᱚᱭ, ᱚᱱᱟ ᱞᱮ ᱪᱟᱞᱟᱜᱼᱟ᱾ ᱛᱟᱦᱞᱮ ᱧᱮᱞ ᱛᱟᱵᱚᱱᱟ ᱯᱮ ᱚᱱᱟ ᱵᱷᱤᱰᱤᱭᱳ ᱦᱚᱸ᱾ ᱪᱮᱛᱟᱱ ᱪᱩᱯᱩᱫ ᱞᱟᱛᱟᱨ ᱥᱚᱜᱚᱭ᱾ ᱱᱚᱜᱼᱚᱭ ᱥᱤᱛᱩᱝ ᱠᱟᱫᱟᱭ ᱟᱹᱰᱤ ᱠᱟᱡᱟᱠ ᱛᱤᱦᱤᱧ ᱦᱚᱸ᱾ ᱱᱚᱜᱼᱚᱱᱛᱮ ᱞᱟᱯ ᱞᱟᱯᱟ ᱠᱚ ᱟᱯᱷᱚᱨ ᱠᱟᱫᱟ᱾ ᱟᱞᱮ ᱥᱮᱫ ᱞᱟᱯ ᱞᱟᱯᱟ ᱠᱚ ᱢᱮᱛᱟᱜᱼᱟ, ᱟᱞᱮ ᱫᱤᱥᱚᱢ ᱨᱮᱫᱚ᱾ ᱟᱯᱮ ᱫᱤᱥᱚᱢ ᱨᱮᱫᱚ ᱪᱮᱫ ᱠᱚ ᱢᱮᱛᱟᱜᱼᱟ? ᱚᱸᱰᱮ ᱦᱚᱸ ᱧᱮᱞ ᱯᱮ ᱪᱮᱫ ᱞᱮᱠᱟ ᱠᱚ ᱞᱟᱯ ᱞᱟᱯᱟᱣ ᱠᱟᱱᱟ, ᱡᱟᱸᱜᱟ ᱯᱷᱟᱸᱠ ᱯᱷᱟᱸᱠᱟᱣ ᱠᱟᱜᱼᱟᱭ᱾ ᱦᱚᱸ, ᱵᱟᱱᱣᱟᱨ ᱠᱚᱞᱮ ᱜᱚᱡ ᱵᱟᱲᱟ ᱠᱚᱣᱟ ᱦᱟᱸᱜ ᱱᱚᱣᱟ ᱠᱚᱨᱮ᱾ ᱚᱱᱟ ᱠᱚ ᱦᱩᱲᱩ ᱠᱚᱠᱚ ᱜᱮᱫ ᱵᱷᱟᱜᱟᱣ ᱞᱮᱱ ᱜᱮ᱾ ᱟᱫᱚ ᱚᱱᱟ ᱠᱚᱨᱮ ᱠᱚ ᱵᱟᱱᱣᱟᱨ ᱠᱚ ᱨᱟᱠᱟᱵᱚᱜᱼᱟ, ᱚᱱᱟ ᱠᱚ ᱫᱮᱡᱚᱜ ᱟᱠᱚ ᱵᱟᱱᱣᱟᱨ ᱠᱚ᱾ ᱦᱤᱡᱩᱜ ᱟᱞᱮ ᱦᱟᱸᱜ ᱜᱚᱜᱚᱡ᱾ ᱦᱮᱸ, ᱰᱟᱦᱟᱨ ᱰᱟᱦᱟᱨ ᱛᱮᱞᱮ ᱢᱚᱦᱰᱟᱣ ᱠᱟᱱᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱱᱟᱣᱟ ᱜᱮ ᱤᱭᱩᱴᱩᱵᱽ ᱪᱮᱱᱮᱞ ᱨᱮᱯᱮ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱚᱱᱟ ᱠᱚᱨᱮ ᱟᱹᱞᱩ ᱨᱮᱱᱟᱜ ᱤᱭᱟᱹ ᱠᱚ ᱠᱷᱮᱛ ᱠᱚ ᱨᱮᱰᱤᱭᱮᱫᱟ, ᱨᱮᱰᱤᱭ ᱫᱟᱠᱚ᱾ ᱱᱚᱜᱼᱚᱭ᱾ ᱱᱤᱛᱚᱜ ᱦᱚᱸ ᱟᱹᱰᱤ ᱡᱷᱟᱹᱞ ᱪᱟᱞᱟᱜ ᱞᱟᱜᱟᱣ ᱞᱮᱭᱟ ᱮᱠᱫᱚᱢ᱾ ᱧᱮᱞ ᱦᱚᱪᱚ ᱯᱮᱭᱟ ᱦᱟᱸᱜ ᱦᱟᱱᱛᱮ ᱞᱟᱦᱟ ᱥᱮᱫ ᱠᱷᱚᱱᱟᱜ ᱦᱟᱸᱜ ᱩᱫᱩᱜ ᱟᱯᱮᱭᱟᱹᱧ ᱚᱠᱟᱴᱟᱜ ᱩᱞ ᱫᱟᱨᱮ ᱨᱮᱞᱮ ᱪᱟᱞᱟᱜᱼᱟ᱾ ᱚᱱᱛᱮ ᱨᱮ ᱵᱟᱝ ᱛᱤᱱᱟᱹᱜ ᱜᱟᱱ ᱢᱮᱱᱟᱜ ᱛᱟᱞᱮ᱾ ᱚᱱᱟ ᱠᱚᱨᱮ ᱜᱚᱴᱟ ᱢᱮᱱᱟᱜ ᱜᱮᱭᱟ, ᱱᱚᱣᱟ ᱠᱚᱨᱮ ᱠᱚ ᱜᱮᱫ ᱪᱟᱵᱟᱭᱟ ᱦᱟᱸᱜ᱾ ᱟᱭᱢᱟ ᱦᱚᱲ ᱠᱚ ᱪᱟᱞᱟᱣ ᱮᱱᱟ ᱞᱟᱫᱟ ᱞᱟᱫᱟ, ᱮᱠᱫᱚᱢ ᱟᱹᱛᱩ ᱠᱚ ᱠᱷᱟᱹᱞᱤ ᱩᱛᱟᱹᱨ ᱠᱮᱫᱟ᱾ ᱠᱚᱲᱟ ᱠᱩᱲᱤ ᱮᱠᱫᱚᱢ ᱟᱹᱰᱤ ᱠᱟᱡᱟᱠ ᱠᱚ ᱪᱟᱞᱟᱜ ᱠᱟᱱᱟ ᱟᱞᱮ ᱥᱮᱫ ᱜᱮ᱾ ᱦᱮᱸ, ᱟᱞᱮ ᱥᱮᱫ ᱫᱚ ᱱᱚᱜᱼᱚ ᱱᱚᱝᱠᱟ ᱠᱚ ᱢᱚᱦᱰᱟᱜᱼᱟ, ᱱᱚᱜᱼᱚ ᱱᱚᱝᱠᱟ ᱠᱚ ᱛᱟᱲᱟᱢᱟ᱾ ᱩᱰᱟᱹᱱ ᱜᱟᱹᱰᱤ ᱦᱚᱸ ᱵᱟᱹᱱᱩᱜᱼᱟ, ᱰᱩᱞᱩᱝ ᱜᱟᱹᱰᱤ ᱦᱚᱸ ᱵᱟᱹᱱᱩᱜᱼᱟ᱾ ᱤᱧ ᱫᱚ ᱢᱮᱱᱫᱟ ᱥᱮ ᱨᱩᱸᱰᱟᱹ ᱠᱟᱱᱟᱭ, ᱚᱸᱰᱮ ᱢᱮᱨᱚᱢ ᱠᱤᱱ ᱵᱚᱞᱚ ᱟᱠᱟᱱᱟ᱾ ᱱᱚᱜᱼᱚ ᱱᱚᱝᱠᱟᱱᱟᱜ ᱩᱞ ᱫᱟᱨᱮ ᱯᱷᱮᱰ ᱞᱮ ᱪᱟᱞᱟᱜᱼᱟ ᱦᱟᱸᱜ᱾ ᱦᱟᱹᱱᱤ ᱦᱟᱹᱱᱤ ᱫᱤᱠᱩ ᱵᱟᱞᱟ ᱤᱭᱟᱹ ᱯᱚᱭᱥᱟ ᱵᱟᱭ ᱮᱢᱟᱣᱫᱤᱧᱟ ᱭᱟ᱾ 300 ᱴᱟᱠᱟ ᱚᱱᱟ ᱵᱟᱞᱟ᱾ ᱟᱹᱞᱩ ᱜᱚᱰᱟ ᱨᱮ ᱱᱟᱦᱮᱞ ᱤᱧ ᱚᱨ ᱞᱮᱫᱟ, 200 ᱴᱟᱠᱟᱧ ᱮᱢᱟ ᱫᱤᱧᱟ, 300 ᱴᱟᱠᱟ ᱠᱚᱭ ᱠᱚᱭ ᱛᱮ ᱠᱚᱭ ᱴᱷᱟᱠᱟᱣ ᱚᱲᱟᱜ ᱨᱮᱦᱚᱸ᱾ ᱦᱮᱸ, ᱤᱱᱟᱹᱜ ᱫᱚ ᱢᱩᱥᱞᱟᱹ ᱠᱚᱠᱚ ᱢᱮᱛᱟ ᱵᱟᱲᱟ ᱟᱫᱮᱭᱟ, ᱵᱤᱦᱟᱨ ᱢᱟᱢᱩ᱾ ᱚᱱᱠᱟ ᱜᱮᱠᱚ ᱨᱚᱲᱟ ᱟᱞᱮ ᱥᱮᱫ ᱫᱚ᱾ ᱮᱜᱮᱨ ᱦᱩᱭᱱᱟ᱾ বিহার মামু, লোকের টাকা খাই বসেছি, 300 টাকা দেওয়াই নি পারছি, কি করা তেনে জন লালিছি? ᱚᱱᱮ ᱚᱱᱠᱟ ᱠᱚ ᱮᱜᱮᱨ ᱠᱚᱣᱟ ᱟᱞᱮ ᱥᱮᱫ ᱫᱚ᱾ ᱟᱯᱮ ᱫᱤᱥᱚᱢ ᱨᱮ ᱢᱩᱥᱞᱟᱹ ᱪᱮᱫ ᱞᱮᱠᱟ ᱠᱚ ᱮᱜᱮᱨ ᱠᱚᱣᱟ, ᱛᱚ ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱫᱤᱥᱚᱢ ᱨᱮᱫᱚ ᱱᱚᱜᱼᱚ ᱱᱚᱝᱠᱟ᱾ ᱦᱟᱱ ᱦᱟᱸᱰᱮ ᱞᱮ ᱪᱟᱞᱟᱜᱼᱟ, ᱦᱟᱱᱮ ᱧᱮᱞᱚᱜ ᱠᱟᱱ ᱩᱞ ᱫᱟᱨᱮ᱾ ᱱᱚᱜᱼᱚᱭ, ᱱᱚᱜᱼᱚ ᱱᱚᱣᱟ ᱩᱞ ᱫᱟᱨᱮ ᱞᱮ ᱪᱟᱞᱟᱜᱼᱟ, ᱱᱚᱜᱼᱚ ᱱᱚᱣᱟ, ᱱᱚᱜᱼᱚᱭ᱾ ᱦᱟᱱᱮ ᱯᱟᱸᱪᱴᱤ ᱢᱮᱱᱟᱜᱼᱟ, ᱚᱸᱰᱮ ᱞᱮ ᱪᱟᱞᱟᱜᱼᱟ᱾ ᱚᱸᱰᱮ ᱞᱮ ᱪᱟᱞᱟᱜᱼᱟ, ᱟᱨᱦᱚᱸ ᱚᱱᱛᱮ ᱨᱮᱞᱮ ᱥᱚᱜᱚᱭ ᱵᱷᱟᱜᱟᱭᱟ, ᱥᱚᱜᱚᱭ ᱞᱟᱜᱟᱭᱟ᱾ ᱪᱮᱫ ᱞᱮᱠᱟ ᱞᱮ ᱫᱟᱲᱮᱭᱟᱜ ᱠᱟᱱᱟ ᱥᱮ ᱵᱟᱝ? ᱚᱱᱟ ᱠᱚᱨᱮ ᱦᱟᱲᱟᱢ ᱦᱚᱲ ᱠᱚ ᱜᱮᱫ ᱵᱟᱲᱟᱭᱮᱫᱟ ᱵᱟᱹᱭ ᱵᱟᱹᱭ ᱛᱮ᱾ ᱴᱩᱠ ᱴᱩᱠ᱾ ᱡᱚᱛᱚ ᱥᱮᱫ ᱛᱟᱞ ᱫᱟᱭ ᱩᱱᱤ ᱫᱚ᱾ ᱥᱤᱴᱟᱹᱵ ᱜᱮᱭᱟ, ᱥᱤᱴᱟᱹᱵ ᱚᱰᱟᱣ ᱟᱠᱚ ᱠᱷᱟᱡ ᱜᱮ ᱢᱟ ᱛᱟᱜᱽᱲᱟ ᱠᱚ᱾ ᱵᱤᱥᱱᱟᱹ ᱛᱮ ᱛᱟᱦᱮᱸ ᱞᱮᱱᱟ ᱥᱤᱴᱟᱹᱵ᱾ 10ᱴᱤ ᱠᱟᱛᱮ ᱛᱟᱦᱮᱸ ᱞᱮᱱᱟ ᱥᱤᱴᱟᱹᱵ᱾ ᱦᱮᱡ ᱞᱮᱱᱟ᱾ ᱞᱟᱹᱞᱩᱣᱟᱹ ᱠᱚ ᱤᱭᱟᱹᱭᱮᱫ ᱛᱟᱦᱮᱱᱟ᱾ ᱦᱟᱱ ᱦᱟᱱᱟ ᱩᱞ ᱫᱟᱨᱮ ᱞᱮ ᱪᱟᱞᱟᱜᱼᱟ, ᱦᱟᱱᱮ ᱟᱹᱰᱤ ᱥᱟᱺᱜᱤᱧ ᱨᱮ ᱧᱮᱞᱚᱜ ᱠᱟᱱᱟ᱾ ᱱᱚᱜᱼᱚ ᱱᱚᱣᱟ ᱞᱟᱹᱴᱩ ᱩᱞ ᱫᱟᱨᱮ, ᱱᱚᱜᱼᱚ ᱱᱚᱣᱟ, ᱱᱚᱜᱼᱚᱭ ᱚᱸᱰᱮ ᱞᱮ ᱪᱟᱞᱟᱜᱼᱟ᱾ ᱚᱸᱰᱮ ᱞᱮ ᱢᱚᱦᱰᱟᱣ ᱠᱟᱱᱟ᱾ ᱱᱩᱠᱤᱱ ᱱᱚᱸᱰᱮ ᱵᱟᱨ ᱦᱚᱲ ᱠᱤᱱ ᱞᱟᱦᱟᱣ ᱠᱟᱱᱟ, ᱱᱚᱸᱰᱮ ᱤᱧ ᱢᱤᱱᱟᱹᱧᱟ, ᱦᱟᱸᱰᱮ ᱛᱟᱭᱚᱢ ᱨᱮ ᱢᱮᱱᱟᱭᱟ ᱟᱨᱦᱚᱸ᱾ ᱦᱤᱡᱩᱜ ᱠᱟᱱᱟᱭ᱾ ᱟᱞᱮ ᱥᱮᱫ ᱫᱚ ᱵᱤᱜᱷᱟᱹ ᱦᱤᱥᱟᱹᱵ ᱠᱚ ᱛᱚᱞ ᱮᱫᱟ᱾ ᱟᱯᱮ ᱥᱮᱫ ᱫᱚ ᱪᱮᱫ ᱞᱮᱠᱟ? ᱟᱞᱮ ᱥᱮᱫ ᱢᱤᱫ ᱵᱤᱜᱷᱟᱹ ᱨᱮ 2000 ᱴᱟᱠᱟ ᱵᱤᱜᱷᱟᱹ ᱠᱷᱟᱹᱞᱤᱢ ᱛᱚᱞ ᱠᱟᱛᱟᱭᱟᱢ ᱵᱟᱥ᱾ ᱟᱞᱮ ᱥᱮᱫ ᱫᱚ ᱦᱚᱭ ᱫᱟᱜ ᱞᱮᱠᱟ ᱠᱚ ᱛᱚᱞ ᱫᱟᱲᱮᱭᱟᱜᱼᱟ ᱠᱚᱲᱟ ᱠᱚ᱾ 1 ᱵᱤᱜᱷᱟᱹ ᱨᱮ ᱟᱞᱮ ᱥᱮᱫ ᱨᱮ ᱵᱟᱨ ᱦᱚᱲ ᱛᱮᱠᱤᱱ ᱛᱚᱞ ᱚᱴᱟᱝᱟ, ᱮᱠᱫᱚᱢ ᱚᱱᱟ ᱦᱚᱸ 11 ᱵᱟᱡᱮ ᱨᱮᱜᱮ ᱚᱲᱟᱜ ᱠᱤᱱ ᱦᱤᱡᱩᱜᱼᱟ, 2000 ᱴᱟᱠᱟ ᱠᱟᱢᱟᱣ ᱠᱟᱛᱮ᱾ ᱚᱱᱮ ᱚᱱᱠᱟ ᱟᱞᱮ ᱥᱮᱫ ᱫᱚ ᱯᱚᱭᱥᱟ ᱢᱮᱱᱟᱜᱼᱟ ᱟᱹᱰᱤ ᱠᱟᱡᱟᱠ᱾ ᱮᱱᱤ ᱴᱟᱭᱤᱢ ᱠᱟᱹᱢᱤ, ᱠᱟᱹᱢᱤ ᱫᱚ ᱮᱱᱤ ᱴᱟᱭᱤᱢ, 24 ᱜᱷᱚᱱᱴᱟ᱾ ᱵᱟᱹᱨᱥᱟᱹ ᱠᱟᱱ ᱟᱨ ᱡᱟᱹᱯᱩᱫ ᱠᱟᱱ, ᱠᱟᱹᱢᱤ ᱫᱟᱲᱮᱭᱟᱜ ᱠᱷᱟᱡ ᱫᱚ ᱠᱟᱹᱢᱤ ᱮᱱᱤ ᱴᱟᱭᱤᱢ᱾ ᱡᱩᱢᱤ ᱡᱟᱭᱜᱟ ᱦᱚᱲ ᱵᱟᱭ ᱫᱟᱲᱮᱭᱟᱜᱼᱟ ᱤᱱᱟᱹᱜ ᱠᱟᱹᱢᱤ ᱞᱮᱠᱷᱟᱡ᱾ ᱧᱮᱞ ᱯᱮ, ᱱᱤᱭᱟᱹ ᱦᱩᱲᱩ ᱜᱚᱰᱟ ᱡᱚᱛᱚ ᱟᱞᱮᱭᱟᱜ ᱜᱮ᱾ ᱱᱚᱜᱼᱚᱭ ᱦᱩᱲᱩ ᱜᱚᱰᱟ ᱧᱮᱞ ᱯᱮ, ᱮᱠᱫᱚᱢ ᱦᱟᱱᱮ ᱢᱟᱫ ᱫᱟᱨᱮ ᱧᱮᱞᱚᱜ ᱠᱟᱱ, ᱱᱚᱝᱠᱟ ᱛᱚ ᱜᱚᱴᱟ ᱦᱟᱸᱜ ᱟᱹᱞᱩ ᱠᱚ ᱨᱚᱦᱚᱭᱟ ᱮᱠᱫᱚᱢ᱾ ᱧᱮᱞ ᱟᱯᱮ ᱦᱟᱸᱜ ᱟᱹᱞᱩ ᱨᱚᱦᱚᱭ ᱡᱚᱠᱷᱚᱱ ᱪᱮᱫ ᱞᱮᱠᱟ ᱦᱟᱹᱨᱭᱟᱹᱲ ᱜᱮ, ᱫᱷᱟᱹᱨᱛᱤ ᱦᱟᱹᱨᱭᱟᱹᱲ ᱜᱮ, ᱪᱮᱫ ᱞᱮᱠᱟ ᱥᱮᱨᱮᱧ ᱠᱟᱣᱫᱟ ᱚᱱᱠᱟ ᱧᱮᱞᱚᱜᱼᱟ᱾ ᱪᱟᱞᱟᱣ ᱞᱮᱱ ᱜᱮᱞᱮ, ᱛᱤᱱᱟᱹᱜ ᱥᱟᱺᱜᱤᱧ ᱨᱮ ᱢᱮᱱᱟᱜᱼᱟ, ᱚᱱᱟ ᱠᱚᱨᱮ ᱠᱚ ᱤᱭᱟᱹᱣ ᱠᱟᱫᱟ ᱥᱚᱵᱽᱡᱤ᱾ ᱜᱚᱡ ᱟᱠᱟᱱᱟ ᱱᱤᱛᱚᱜ ᱫᱚ, ᱡᱚ ᱵᱷᱟᱜᱟᱣ ᱮᱱᱟ, ᱟᱨᱦᱚᱸ ᱮᱴᱟᱜ ᱠᱚ ᱞᱟᱜᱟᱣᱟ ᱦᱟᱸᱜ ᱱᱚᱣᱟ ᱨᱟᱹᱯᱩᱫ ᱠᱟᱛᱮᱫ᱾ ᱚᱱᱟ ᱠᱚ ᱨᱟᱹᱯᱩᱫᱟ, ᱟᱫᱚ ᱮᱴᱟᱜ ᱠᱚ ᱞᱟᱜᱟᱣᱟ ᱦᱟᱸᱜ᱾ ᱡᱷᱤᱸᱜᱟᱹ ᱠᱚ, ᱱᱚᱣᱟ ᱠᱚᱫᱚ ᱮᱠᱮᱱ ᱟᱞᱮ ᱜᱮᱞᱮ ᱡᱷᱤᱸᱜᱟᱹ ᱠᱟᱜ ᱛᱟᱦᱮᱱᱚᱜᱼᱟ᱾ ᱢᱩᱥᱞᱟᱹ ᱫᱚ ᱚᱠᱟ ᱠᱷᱚᱱᱟᱜ ᱵᱟᱰᱟᱭᱟ ᱩᱱᱤ ᱠᱟᱴᱟ ᱢᱮᱭᱟ ᱫᱚ? ᱜᱮᱫ ᱥᱟᱨᱮᱡ ᱫᱚ ᱩᱱᱤ ᱫᱚ ᱛᱷᱚᱲᱮ ᱵᱟᱰᱟᱭᱟ, ᱦᱚᱲ ᱴᱷᱮᱡ ᱠᱷᱚᱱᱟᱜ ᱜᱮ᱾ ᱮᱞᱟ ᱠᱚᱨᱮ ᱫᱚ, ᱮᱞᱟ ᱠᱚᱨᱮ ᱫᱚ᱾ ᱟᱨ ᱚᱸᱰᱮ ᱢᱤᱫᱴᱮᱡ ᱠᱷᱟᱹᱫᱤ ᱢᱮᱱᱟᱜ ᱛᱟᱞᱮᱭᱟ, ᱢᱤᱫᱴᱮᱡ᱾ ᱚᱸᱰᱮ ᱢᱤᱫᱴᱮᱡ ᱠᱷᱟᱹᱫᱤ ᱢᱮᱱᱟᱜ ᱛᱟᱞᱮᱭᱟ, ᱟᱞᱮ ᱥᱮᱫ ᱫᱚ ᱪᱟᱹᱣᱠᱟᱹ ᱠᱚ ᱢᱮᱱᱟ, ᱟᱯᱮ ᱥᱮᱫ ᱢᱟ ᱚᱱᱮ ᱢᱟᱞᱫᱟ ᱫᱤᱥᱚᱢ ᱢᱟ ᱪᱮᱫ ᱠᱚ ᱢᱮᱛᱟᱜ ᱠᱟᱱᱟ? ᱠᱚᱢᱮᱱᱴ ᱨᱮ ᱞᱟᱹᱭ ᱛᱟᱵᱚᱱ ᱯᱮ ᱦᱟᱸᱜ, ᱵᱟᱹᱧ ᱵᱟᱰᱟᱭᱟ᱾ ᱟᱯᱮ ᱢᱟᱞᱫᱟ, ᱵᱩᱱᱤᱭᱟᱹᱫᱯᱩᱨ, ᱚᱱᱟ ᱠᱚᱨᱮ ᱯᱮ ᱧᱮᱞ ᱮᱫᱟ, ᱠᱚᱢᱮᱱᱴ ᱫᱟᱯᱮ᱾ ᱱᱚᱜᱼᱚᱭ ᱞᱮ ᱛᱤᱭᱳᱜ ᱠᱟᱫᱟ ᱦᱟᱸᱜ, ᱟᱨ ᱛᱷᱚᱲᱟ ᱜᱟᱱ ᱢᱮᱱᱟᱜ ᱛᱟᱞᱮᱭᱟ᱾ ᱰᱟᱦᱟᱨ ᱞᱮ ᱠᱷᱟᱴᱚ ᱟᱹᱜᱩᱭᱮᱫᱟ ᱵᱟᱹᱭ ᱵᱟᱹᱭ ᱛᱮ᱾ ᱮᱱᱟᱱ ᱫᱚ ᱡᱤᱞᱤᱧ ᱜᱮ ᱛᱟᱦᱮᱸ ᱞᱮᱱᱟ ᱥᱮ᱾ ᱫᱮᱞᱟ ᱛᱟᱦᱚᱞᱮ ᱵᱚᱱ ᱪᱟᱞᱟᱣ ᱞᱮᱱ ᱜᱮ᱾ ᱱᱚᱜᱼᱚᱭ ᱱᱤᱛᱚᱜ ᱦᱚᱸ ᱚᱸᱰᱮ ᱞᱮ ᱥᱚᱜᱚᱭ ᱠᱟᱜ ᱞᱮᱜᱮ᱾ ᱚᱸᱰᱮ ᱠᱚᱲᱟ ᱠᱚᱠᱚ ᱛᱤᱸᱜᱩ ᱟᱠᱟᱱ ᱛᱟᱞᱮᱭᱟ᱾ ᱡᱟᱦᱟᱸᱭ ᱯᱮ ᱠᱩᱥᱤᱭᱟᱠᱚ ᱠᱷᱟᱡ ᱨᱟᱭᱵᱟᱨ ᱠᱚᱯᱮ᱾ ᱦᱮᱸ, ᱵᱚᱭᱮᱥ ᱟᱹᱣᱨᱤ ᱦᱩᱭᱩᱜ ᱛᱟᱞᱮᱭᱟ᱾ ᱠᱮᱵᱚᱞ ᱜᱩᱪᱩ ᱡᱟᱱᱟᱢ ᱟᱞᱮ ᱠᱟᱱᱟ᱾ ᱜᱩᱪᱩ ᱠᱟᱛᱟ ᱠᱮᱵᱚᱞ ᱡᱟᱱᱟᱢ ᱠᱚ ᱠᱟᱱᱟ᱾ ᱫᱚᱜᱚᱭ ᱠᱚᱲᱟ ᱵᱟᱝ? ᱪᱚᱞᱚ᱾ ᱱᱩᱭᱴᱟᱜ ᱠᱚᱲᱟ ᱫᱚ ᱠᱮᱵᱚᱞ ᱫᱮᱞᱟ ᱛᱟᱦᱞᱮ᱾ ᱦᱟᱨᱟ ᱟᱠᱟᱱ ᱛᱟᱞᱮᱭᱟᱭ᱾ ᱱᱩᱭᱴᱟᱜ ᱫᱚ ᱠᱮᱵᱚᱞᱮ ᱦᱟᱨᱟᱜ ᱠᱟᱱ ᱛᱟᱞᱮᱭᱟ, ᱩᱱᱤ ᱜᱮᱛᱟ ᱵᱟᱹᱦᱩ ᱡᱚᱱᱚᱜ ᱟᱭ᱾ ᱟᱞᱮ ᱫᱚᱞᱮ ᱜᱤᱫᱽᱨᱟᱹ ᱜᱮᱭᱟ᱾ ᱱᱩᱠᱩ ᱫᱚᱠᱚ ᱜᱤᱫᱽᱨᱟᱹ ᱜᱮᱭᱟ᱾ ᱱᱤᱱᱟᱹᱜ ᱴᱩᱠᱩ ᱜᱚᱰᱟ ᱞᱮ ᱛᱚᱞᱟ, ᱥᱚᱜᱚᱭᱟ, ᱛᱚᱞ ᱥᱚᱜᱚᱭ᱾ ᱫᱮᱞᱟ ᱛᱟᱦᱞᱮ ᱞᱮ ᱥᱚᱜᱚᱭ ᱠᱟᱜ ᱞᱮᱜᱮ, ᱟᱫᱚ ᱦᱟᱸᱜ ᱧᱮᱞ ᱦᱚᱪᱚ ᱯᱮᱭᱟ ᱟᱨᱦᱚᱸ ᱚᱠᱟ ᱥᱮᱫ ᱤᱧ ᱤᱫᱤ ᱵᱚᱱᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱟᱨ ᱥᱤᱭᱳᱨ ᱯᱳᱥᱴ ᱛᱟᱵᱚᱱ ᱯᱮ ᱡᱟᱫᱟ ᱥᱮ ᱡᱟᱫᱟ᱾ ᱟᱨᱦᱚᱸ ᱧᱮᱞ ᱨᱮᱱᱟᱜ ᱥᱩᱡᱳᱜᱽ ᱮᱢᱟ ᱠᱚᱯᱮ᱾ ᱟᱞᱮ ᱫᱤᱥᱚᱢ ᱟᱨᱦᱚᱸ ᱟᱹᱞᱩ ᱨᱚᱦᱚᱭ ᱤᱧ ᱩᱫᱩᱜ ᱟᱯᱮᱭᱟ᱾ ᱟᱯᱮ ᱠᱚ ᱫᱤᱥᱚᱢ ᱨᱮᱱᱟᱜ ᱢᱟᱧ ᱧᱮᱞ ᱵᱟᱲᱟ ᱠᱮᱫ, ᱠᱩᱰᱤ ᱛᱮᱠᱚ ᱨᱚᱦᱚᱭᱮᱫᱟ, ᱞᱟᱹᱴᱩ ᱞᱟᱹᱴᱩ ᱯᱤᱸᱰᱷᱟᱹ᱾ ᱟᱞᱮ ᱫᱤᱥᱚᱢ ᱨᱮᱱᱟᱜ ᱧᱮᱞ ᱯᱮ, ᱪᱮᱫ ᱞᱮᱠᱟ ᱱᱟᱦᱮᱞ ᱛᱮᱠᱚ ᱨᱚᱦᱚᱭᱟ᱾ ᱢᱤᱫᱴᱮᱡ ᱟᱹᱞᱩ 10, 15, 20 ᱴᱤ ᱠᱚ ᱜᱮᱫ ᱩᱰᱩᱠᱟ, ᱟᱨ ᱚᱱᱟ ᱨᱮᱱᱟᱜ ᱟᱹᱞᱩ ᱨᱮᱱᱟᱜ ᱫᱟᱢ ᱞᱟᱹᱴᱩ ᱞᱟᱹᱴᱩ᱾ ᱚᱸᱰᱮ ᱞᱮ ᱥᱚᱜᱚᱭ ᱢᱩᱪᱟᱹᱫ ᱠᱮᱫᱟ᱾ ᱦᱚᱸᱜᱼᱚᱭ ᱚᱸᱰᱮ ᱞᱮ ᱛᱚᱞ ᱢᱩᱪᱟᱹᱫ ᱠᱮᱫᱟ᱾ ᱱᱤᱛᱚᱜ ᱫᱚᱞᱮ ᱪᱟᱞᱟᱜ ᱠᱟᱱᱟ ᱮᱴᱟᱜ ᱨᱮ ᱟᱨᱦᱚᱸ᱾ ᱩᱱᱠᱩ ᱠᱚ ᱞᱟᱦᱟ ᱟᱠᱟᱱ ᱛᱟᱞᱮᱭᱟ, ᱤᱧ ᱫᱚ ᱛᱟᱭᱚᱢ ᱨᱮ ᱢᱤᱱᱟᱹᱧᱟ᱾ ᱱᱚᱜᱼᱚᱭ ᱯᱤᱸᱰᱷᱟᱹ ᱛᱮᱞᱮ ᱪᱟᱞᱟᱜ ᱞᱟᱹᱜᱤᱫ᱾ ᱦᱚᱸ, ᱯᱤᱸᱰᱷᱟᱹ ᱵᱷᱤᱛᱨᱤ ᱨᱮ ᱢᱮᱱᱟᱜᱼᱟ, ᱦᱩᱲᱩ ᱛᱮ ᱫᱟᱞᱚᱵ ᱟᱠᱟᱱᱟ, ᱦᱩᱲᱩ ᱛᱮ᱾ ᱟᱨ ᱞᱮ ᱪᱟᱞᱟᱜ ᱠᱟᱱᱟ᱾ ᱱᱚᱜᱼᱚᱭ ᱦᱟᱱᱛᱮ ᱞᱟᱦᱟ ᱥᱮᱫ ᱨᱮ ᱢᱮᱱᱟᱜᱼᱟ, ᱚᱠᱟ ᱥᱮᱫ ᱨᱮ ᱵᱟᱹᱧ ᱧᱮᱞ ᱠᱟᱫᱟ ᱤᱧ ᱦᱚᱸ᱾ ᱩᱱᱠᱩ ᱠᱚ ᱞᱟᱦᱟᱣ ᱠᱟᱱᱟ᱾ ᱱᱚᱜᱼᱚᱭ ᱥᱤᱛᱩᱝ ᱠᱟᱫᱟ ᱟᱹᱰᱤ ᱠᱟᱡᱟᱠ ᱱᱤᱛᱚᱜ, ᱮᱠᱫᱚᱢ ᱩᱱᱟᱹᱜ ᱠᱟᱡᱟᱠ ᱮ ᱥᱤᱛᱩᱝ ᱫᱟ ᱱᱤᱛᱚᱜ ᱫᱚ᱾ ᱦᱟᱸᱰᱮ ᱩᱢᱩᱞᱚᱜ ᱟᱞᱮ᱾ ᱫᱮᱞᱟ ᱛᱟᱦᱞᱮ ᱪᱟᱞᱟᱣ ᱞᱮᱱ ᱜᱮ, ᱟᱨᱦᱚᱸ ᱞᱮ ᱫᱩᱲᱩᱵᱼᱟ, ᱟᱨᱦᱚᱸ ᱞᱮ ᱫᱩᱲᱩᱵᱼᱟ᱾ ᱱᱚᱜᱼᱚᱭ ᱞᱮ ᱛᱚᱞ ᱥᱟᱹᱛ ᱠᱮᱫᱟ᱾ ᱱᱚᱜᱼᱚᱭ ᱯᱮ ᱧᱮᱞ ᱮᱫᱟ ᱦᱩᱲᱩ᱾ ᱱᱚᱜᱼᱚ ᱱᱚᱝᱠᱟ ᱛᱮ ᱥᱚᱜᱚᱭ ᱵᱷᱟᱜᱟᱣ ᱱᱟᱞᱮ᱾ ᱱᱚᱜᱼᱚᱭ ᱞᱮ ᱢᱚᱸᱰᱷᱟᱜ ᱠᱟᱱᱟ ᱱᱤᱛᱚᱜ ᱫᱚ᱾ ᱱᱚᱜᱼᱚᱭ ᱫᱚᱞᱮ ᱪᱟᱞᱟᱜ ᱠᱟᱱᱟ, ᱯᱟᱭᱥᱟ ᱞᱮ ᱠᱚᱭᱮᱭᱟ ᱫᱤᱠᱩ᱾ ᱚᱱᱟ ᱜᱷᱮᱴ ᱠᱟᱫᱟ, 10 ᱠᱟᱴᱷᱟᱭ ᱞᱟᱹᱭ ᱫᱟᱭ᱾ ᱱᱚᱸᱰᱮ ᱠᱷᱚᱱ ᱚᱱᱟ ᱢᱟᱫ ᱡᱷᱟᱲ᱾ ᱚᱱᱟ ᱠᱚᱨᱮ ᱢᱩᱥᱞᱟᱹ ᱪᱮᱫ ᱞᱮᱠᱟ ᱠᱚ ᱤᱭᱟᱹ ᱠᱟᱫᱟ, ᱦᱟᱱᱮ ᱡᱤᱝ ᱠᱟᱣᱫᱟ ᱠᱚ᱾ ᱟᱹᱰᱤ ᱢᱩᱥᱞᱟᱹ᱾ ᱱᱚᱝᱠᱟ ᱛᱮ ᱵᱚᱞᱚ, ᱱᱚᱝᱠᱟ ᱛᱮ᱾ 15 ᱠᱟᱴᱷᱟ ᱠᱷᱚᱡ ᱰᱷᱮᱨ ᱜᱮᱛᱟᱢᱟ᱾ ᱠᱚᱢ ᱠᱟᱛᱮ ᱚᱱᱠᱟ 15 ᱠᱟᱴᱷᱟ ᱢᱮᱱᱟᱜᱼᱟ᱾ ᱟᱢ ᱫᱚ 10 ᱠᱟᱴᱷᱟ, 10 ᱠᱟᱴᱷᱟ ᱚᱱᱟ ᱟᱨ ᱱᱤᱭᱟᱹ ᱧᱮᱞ ᱢᱮ᱾ 580 ᱨᱮ ᱵᱟᱝ ᱦᱩᱭᱩᱜᱼᱟ᱾ ᱦᱮᱸ, ᱦᱮᱸ, ᱦᱮᱸ᱾ 1.5 ᱵᱤᱜᱷᱟ, ᱪᱮᱫ 2100 ᱴᱟᱠᱟ? ᱪᱮᱫ ᱥᱟᱰᱮ ᱠᱟᱱᱟ? ᱚᱸᱰᱮ ᱵᱮᱸᱜᱟᱲ ᱠᱚ ᱨᱚᱦᱚᱭ ᱠᱟᱜᱼᱟ᱾ ᱪᱮᱫ ᱥᱟᱰᱮ ᱠᱟᱱᱟ? ᱥᱮᱨᱮᱧᱮᱫ ᱠᱟᱱᱟ, ᱚᱠᱟ ᱦᱚᱸ ᱟᱨᱟᱜ ᱠᱟᱱ ᱛᱟᱭᱟ᱾ ᱴᱷᱤᱠ ᱜᱮᱭᱟ, ᱠᱚᱭ ᱠᱟᱭ ᱞᱮᱜᱮ ᱞᱮ᱾ ᱱᱚᱜᱼᱚᱭ ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱫᱤᱠᱩ ᱯᱚᱭᱥᱟᱭ ᱮᱢᱟᱜ ᱞᱮᱭᱟ, ᱡᱚᱛᱚ ᱫᱚ ᱵᱟᱭ ᱮᱢᱟᱜ ᱞᱮᱭᱟ᱾ ᱟᱨᱦᱚᱸ ᱮᱱᱟᱱᱟᱜ ᱰᱟᱦᱟᱨ ᱛᱮᱜᱮ ᱞᱮ ᱢᱚᱦᱰᱟᱣ ᱠᱟᱱᱟ᱾ ᱤᱱᱟᱹ ᱠᱟᱱ ᱜᱮᱭᱟ ᱰᱟᱦᱟᱨ ᱟᱞᱮᱭᱟᱜ ᱫᱚ, ᱪᱟᱞᱟᱜ ᱰᱟᱦᱟᱨ ᱫᱚ᱾ ᱱᱚᱜᱼᱚᱭ ᱱᱤᱛᱚᱜ ᱫᱚ ᱚᱲᱟᱜ ᱞᱮ ᱥᱮᱴᱮᱨ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱸᱰᱮ᱾ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱸᱰᱮ ᱜᱤᱧ ᱮᱱᱰᱮᱫ ᱛᱟᱵᱚᱱᱟ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾